15-16 ᱵᱚᱪᱷᱚᱨ ᱞᱟᱦᱟ, 20-25 ᱵᱚᱪᱷᱚᱨ ᱩᱢᱮᱨ ᱛᱟᱦᱮᱸ ᱠᱟᱱ ᱛᱟᱹᱞᱤᱧᱟ, ᱩᱱ ᱡᱚᱦᱚᱜ ᱞᱤᱧ ᱦᱮᱡ ᱞᱮᱱᱟ ᱱᱚᱰᱮ ᱞᱩᱜᱩᱵᱩᱨᱩ ᱜᱷᱟᱱᱴᱟ ᱵᱟᱲᱤ ᱨᱮ᱾ ᱞᱩᱜᱩ ᱵᱟᱵᱟ ᱟᱨ ᱞᱩᱜᱩ ᱟᱭᱳ ᱥᱚᱸᱜᱮ ᱟᱹᱞᱤᱧ ᱢᱤᱫᱴᱮᱡ ᱵᱷᱚᱨ ᱞᱤᱧ ᱠᱚᱭ ᱞᱮᱜᱼᱟ᱾ ᱱᱮᱯᱟᱞ ᱫᱤᱥᱚᱢ ᱠᱷᱚᱱ ᱞᱮ ᱦᱮᱡ ᱠᱟᱱᱟ᱾ ᱟᱞᱮ ᱱᱮᱯᱟᱞ ᱫᱤᱥᱚᱢ ᱨᱮᱱ ᱥᱚᱨᱠᱟᱨ ᱱᱤᱛ ᱦᱟᱹᱵᱤᱡ ᱥᱤᱴᱤᱡᱮᱱᱥᱤᱯ ᱠᱚ ᱵᱟᱠᱚ ᱮᱢ ᱠᱟᱜ ᱞᱮᱭᱟ, ᱟᱨ ᱥᱮ ᱦᱚᱠ ᱟᱹᱭᱫᱟᱹᱨᱤ ᱠᱚ ᱵᱟᱠᱚ ᱮᱢ ᱠᱟᱜ ᱞᱮᱭᱟ᱾ ᱱᱚᱣᱟ ᱠᱚ ᱮᱢ ᱟᱞᱮ ᱢᱟ, ᱟᱨ ᱚᱱᱟ ᱴᱷᱟᱶ ᱨᱮ, ᱚᱱᱟ ᱴᱷᱟᱹᱭ ᱨᱮᱞᱮ ᱥᱮᱴᱮᱨᱚᱜ ᱢᱟ, ᱟᱞᱮᱭᱟᱜ ᱠᱟᱛᱷᱟ ᱞᱮ ᱫᱚᱦᱚ ᱫᱟᱲᱮᱭᱟᱜ ᱢᱟ ᱢᱮᱱᱛᱮ ᱱᱚᱰᱮ ᱵᱷᱚᱨᱤᱧ ᱠᱚᱭ ᱞᱮᱜᱼᱟ᱾ ᱱᱚᱛᱮ ᱠᱷᱚᱱ ᱨᱩᱣᱟᱹᱲ ᱠᱟᱛᱮ 4 ᱵᱚᱪᱷᱚᱨ ᱵᱟᱫ ᱟᱹᱞᱤᱧ ᱱᱮᱯᱟᱞ ᱨᱮᱱ ᱮᱢᱯᱤ ᱟᱨ ᱚᱸᱰᱮᱱᱤᱡ ᱠᱚᱱᱥᱴᱤᱴᱤᱭᱩᱥᱚᱱ ᱮᱥᱮᱢᱵᱞᱤ ᱨᱮᱱ ᱢᱮᱢᱵᱟᱨ ᱦᱚᱸᱞᱤᱧ ᱵᱮᱱᱟᱣ ᱮᱱᱟ᱾ ᱥᱚᱝᱵᱤᱫᱷᱟᱱ ᱥᱚᱵᱷᱟ ᱨᱮᱱ ᱠᱷᱚᱡ ᱥᱚᱝᱵᱤᱫᱷᱟᱱ ᱵᱮᱱᱟᱣ ᱡᱚᱠᱷᱚᱡ ᱟᱹᱞᱤᱧ ᱟᱵᱚ ᱥᱟᱱᱛᱟᱞ ᱟᱨ ᱱᱮᱯᱟᱞ ᱨᱮᱱ ᱦᱮᱱᱟᱜ ᱠᱚ 127 ᱡᱟᱹᱛᱤ, 123 ᱵᱷᱟᱥᱟ ᱵᱷᱟᱥᱤ ᱠᱚᱣᱟᱜ ᱠᱟᱛᱷᱟ ᱚᱸᱰᱮ ᱞᱤᱧ ᱫᱚᱦᱚ ᱞᱤᱧ ᱧᱟᱢ ᱠᱮᱜᱼᱟ᱾ ᱟᱨ ᱚᱸᱰᱮ ᱱᱤᱛ ᱚᱱᱟ ᱥᱚᱝᱵᱤᱫᱷᱟᱱ, ᱚᱠᱟ ᱥᱚᱝᱵᱤᱫᱷᱟᱱ ᱨᱮ ᱱᱮᱯᱟᱞ ᱨᱮ ᱪᱟᱞᱟᱜ ᱠᱟᱱᱟ, ᱪᱟᱹᱞᱩ ᱠᱟᱱᱟ, ᱚᱱᱟ ᱥᱚᱝᱵᱤᱫᱷᱟᱱ ᱨᱮ ᱟᱹᱞᱤᱧᱟᱜ ᱦᱚᱸ ᱦᱚᱥᱛᱟᱠᱪᱷᱚᱨ ᱦᱮᱱᱟᱜᱼᱟ᱾ ᱱᱤᱛᱚᱜ ᱟᱨᱦᱚᱸ ᱱᱮᱯᱟᱞ ᱠᱷᱚᱱᱟᱜ ᱜᱮ ᱦᱮᱡ ᱥᱮᱴᱮᱨ ᱟᱠᱟᱱ ᱟᱵᱚ ᱱᱮᱯᱟᱞ ᱨᱤᱱᱤᱡ ᱢᱟᱨᱮ ᱮᱢᱯᱤ ᱢᱳᱦᱚᱱ ᱴᱩᱰᱩ ᱛᱟᱹᱠᱤᱱ ᱱᱮᱦᱚᱨ ᱠᱤᱱᱟ᱾ ᱪᱤᱠᱟᱹᱛᱮ ᱱᱩᱠᱩ ᱫᱚ ᱵᱟᱨᱥᱤᱧ ᱯᱮ ᱯᱩᱱ ᱢᱟᱦᱟ ᱦᱩᱭᱩᱜ ᱠᱟᱱᱟ, ᱵᱟᱨᱭᱟ ᱜᱟᱹᱰᱤ ᱟᱹᱜᱩ ᱠᱟᱛᱮ ᱠᱚ ᱦᱮᱡ ᱟᱠᱟᱱᱟ ᱟᱹᱰᱤ ᱥᱟᱺᱜᱤᱧ ᱠᱷᱚᱱᱟᱜ᱾ ᱚᱱᱟᱛᱮ ᱱᱤᱛᱚᱜ ᱱᱩᱠᱤᱱ ᱵᱟᱨ ᱠᱟᱛᱷᱟ ᱠᱤᱱ ᱫᱚᱦᱚᱭᱟ᱾ ᱟᱨ ᱱᱩᱠᱩ ᱫᱚ ᱛᱮᱦᱮᱧ ᱟᱵᱚ ᱱᱚᱣᱟ ᱞᱩᱜᱩᱵᱩᱨᱩ ᱜᱷᱟᱱᱴᱟ ᱵᱟᱲᱤ ᱴᱷᱮᱱ ᱠᱷᱚᱱᱟᱜ, ᱫᱤᱥᱚᱢ ᱜᱩᱨᱩ ᱴᱷᱮᱱ ᱠᱷᱚᱱᱟᱜ ᱟᱨ ᱟᱵᱚᱨᱮᱱ ᱵᱚᱸᱜᱟ ᱵᱩᱨᱩ ᱠᱚᱣᱟᱜ ᱛᱷᱩᱢ ᱱᱩᱠᱩ ᱪᱮᱛᱟᱱ ᱨᱮ ᱟᱵᱚᱣᱟᱜ ᱛᱟᱦᱮᱱᱟ ᱟᱨ ᱱᱟᱯᱟᱭ ᱛᱮ ᱟᱠᱚ ᱫᱤᱥᱚᱢ ᱠᱚ ᱪᱟᱞᱟᱜᱼᱟ᱾ ᱟᱫᱚ ᱟᱠᱚ ᱦᱚᱸ ᱱᱤᱛᱚᱜ ᱱᱟᱦᱟᱜ ᱩᱥᱟᱹᱨᱟ ᱟᱠᱚ ᱫᱤᱥᱚᱢ ᱛᱮ ᱪᱟᱞᱟᱜ ᱞᱟᱹᱜᱤᱫ, ᱪᱟᱪᱚᱜ ᱞᱟᱹᱜᱤᱫ ᱛᱮ ᱱᱟᱦᱟᱜ ᱱᱤᱛᱚᱜ ᱟᱠᱚ ᱚᱱᱟ ᱠᱚ ᱠᱩᱲᱟᱹᱜ ᱠᱟᱱᱟ᱾ ᱟᱫᱚ ᱟᱹᱠᱤᱱ ᱵᱟᱨ ᱠᱟᱛᱷᱟ ᱠᱤᱱ ᱫᱚᱦᱚᱭᱟ, ᱚᱱᱟ ᱯᱚᱨᱮ ᱫᱚ᱾ ᱟᱹᱰᱤ ᱟᱹᱰᱤ ᱥᱟᱨᱦᱟᱣ ᱜᱚᱢᱠᱮ᱾ ᱛᱮᱦᱮᱧ ᱱᱚᱣᱟ ᱟᱱᱛᱚᱨᱨᱟᱥᱴᱨᱤᱭᱚ ᱥᱟᱨᱱᱟ ᱫᱷᱚᱨᱢᱚ ᱢᱟᱦᱟᱥᱚᱢᱢᱮᱞᱚᱱ ᱨᱮᱱ ᱚᱫᱷᱭᱚᱠᱥᱚ ᱟᱨ ᱜᱩᱱᱢᱟᱱᱟᱱ ᱜᱚᱢᱠᱮ ᱠᱚ, ᱛᱮᱦᱮᱧ ᱟᱵᱚᱣᱟᱜ ᱳᱭᱛᱤᱦᱟᱥᱤᱠ ᱫᱤᱱ, ᱱᱚᱣᱟ ᱫᱤᱱ ᱟᱵᱚᱨᱮᱱ ᱟᱹᱜᱤᱞ ᱦᱟᱯᱲᱟᱢ ᱚᱠᱟ ᱫᱚᱠᱚ ᱟᱵᱚᱣᱟᱜ ᱟᱹᱱ ᱟᱹᱨᱤ ᱠᱚ ᱛᱚᱞ ᱦᱚᱴᱚ ᱟᱠᱟᱫ, ᱚᱱᱟ ᱵᱷᱩᱢᱤ ᱨᱮ, ᱚᱱᱟ ᱥᱛᱷᱟᱱ ᱨᱮ ᱛᱤᱸᱜᱩ ᱠᱟᱛᱮ ᱫᱚᱥᱟᱨ ᱫᱷᱚᱢ ᱱᱚᱰᱮ ᱟᱯᱱᱟᱨ ᱠᱟᱛᱷᱟᱧ ᱫᱚᱦᱚᱭᱮᱫᱟ᱾ ᱱᱚᱰᱮ ᱚᱱᱮ ᱠᱚ ᱢᱮᱱᱟ, ᱫᱮᱥ ᱵᱤᱫᱮᱥ ᱠᱷᱚᱱ ᱯᱮ ᱥᱚᱦᱚᱨ ᱥᱮᱴᱮᱨ ᱠᱟᱱ ᱜᱩᱱᱢᱟᱱᱟᱱ ᱡᱚᱛᱚ ᱜᱚᱢᱠᱮ ᱠᱚ, ᱵᱟᱵᱟ ᱜᱚᱜᱚ ᱥᱟᱶᱛᱮ ᱵᱚᱭᱦᱟ ᱢᱤᱥᱤ ᱠᱚ, ᱟᱨ ᱤᱧ ᱥᱟᱶᱛᱮ ᱠᱚ ᱦᱮᱡ ᱠᱟᱱ ᱱᱮᱯᱟᱞ ᱫᱤᱥᱚᱢ ᱠᱷᱚᱱ ᱜᱚᱜᱚ ᱵᱟᱵᱟ ᱥᱟᱶᱛᱮ ᱵᱚᱭᱦᱟ ᱢᱤᱥᱨᱟ ᱠᱚ, ᱱᱚᱣᱟ ᱞᱩᱜᱩᱵᱩᱨᱩ ᱜᱷᱟᱱᱴᱟ ᱵᱟᱲᱤ ᱛᱤᱦᱤᱧ ᱠᱷᱚᱱ 15-16 ᱵᱚᱪᱷᱚᱨ ᱞᱟᱦᱟ, 20-25 ᱵᱚᱪᱷᱚᱨ ᱩᱢᱮᱨ ᱛᱟᱦᱮᱸ ᱠᱟᱱ ᱛᱟᱹᱞᱤᱧᱟ, ᱩᱱ ᱡᱚᱦᱚᱜ ᱞᱤᱧ ᱦᱮᱡ ᱞᱮᱱᱟ᱾ ᱱᱚᱰᱮ ᱞᱩᱜᱩᱵᱩᱨᱩ ᱜᱷᱟᱱᱴᱟ ᱵᱟᱲᱤ ᱨᱮ ᱞᱩᱜᱩ ᱵᱟᱵᱟ ᱟᱨ ᱞᱩᱜᱩ ᱟᱭᱳ ᱥᱚᱸᱜᱮ ᱟᱹᱞᱤᱧ ᱢᱤᱫᱴᱮᱡ ᱵᱷᱚᱨ ᱞᱤᱧ ᱠᱚᱭ ᱞᱮᱜᱼᱟ᱾ ᱱᱮᱯᱟᱞ ᱫᱤᱥᱚᱢ ᱠᱷᱚᱱ ᱞᱮ ᱦᱮᱡ ᱠᱟᱱᱟ᱾ ᱟᱞᱮ ᱱᱮᱯᱟᱞ ᱫᱤᱥᱚᱢ ᱨᱮᱱ ᱥᱚᱨᱠᱟᱨ ᱱᱤᱛ ᱦᱟᱹᱵᱤᱡ ᱥᱤᱴᱤᱡᱮᱱᱥᱤᱯ ᱠᱚ ᱵᱟᱠᱚ ᱮᱢ ᱠᱟᱜ ᱞᱮᱭᱟ, ᱟᱨ ᱥᱮ ᱦᱚᱠ ᱟᱹᱭᱫᱟᱹᱨᱤ ᱠᱚ ᱵᱟᱠᱚ ᱮᱢ ᱠᱟᱜ ᱞᱮᱭᱟ᱾ ᱱᱚᱣᱟ ᱠᱚ ᱮᱢᱟᱞᱮ ᱢᱟ, ᱟᱨ ᱚᱱᱟ ᱴᱷᱟᱶ ᱨᱮ, ᱚᱱᱟ ᱴᱷᱟᱹᱭ ᱨᱮᱞᱮ ᱥᱮᱴᱮᱨᱚᱜ ᱢᱟ, ᱟᱞᱮᱭᱟᱜ ᱠᱟᱛᱷᱟ ᱞᱮ ᱫᱚᱦᱚ ᱫᱟᱲᱮᱭᱟᱜ ᱢᱟ ᱢᱮᱱᱛᱮ ᱱᱚᱰᱮ ᱵᱷᱚᱨᱤᱧ ᱠᱚᱭ ᱞᱮᱜᱼᱟ᱾ ᱱᱚᱛᱮ ᱠᱷᱚᱱ ᱨᱩᱣᱟᱹᱲ ᱠᱟᱛᱮ 4 ᱵᱚᱪᱷᱚᱨ ᱵᱟᱫ ᱟᱹᱞᱤᱧ ᱱᱮᱯᱟᱞ ᱨᱮᱱ ᱮᱢᱯᱤ ᱟᱨ ᱚᱸᱰᱮᱱᱤᱡ ᱠᱚᱱᱥᱴᱤᱴᱤᱭᱩᱥᱚᱱ ᱮᱥᱮᱢᱵᱞᱤ ᱨᱮᱱ ᱢᱮᱢᱵᱟᱨ ᱦᱚᱸᱞᱤᱧ ᱵᱮᱱᱟᱣ ᱮᱱᱟ᱾ ᱥᱚᱝᱵᱤᱫᱷᱟᱱ ᱥᱚᱵᱷᱟ ᱨᱮᱱ ᱠᱷᱚᱡ ᱥᱚᱝᱵᱤᱫᱷᱟᱱ ᱵᱮᱱᱟᱣ ᱡᱚᱠᱷᱚᱡ ᱟᱹᱞᱤᱧ ᱟᱵᱚ ᱥᱟᱱᱛᱟᱞ ᱟᱨ ᱱᱮᱯᱟᱞ ᱨᱮᱱ ᱦᱮᱱᱟᱜ ᱠᱚ 127 ᱡᱟᱹᱛᱤ, 123 ᱵᱷᱟᱥᱟ ᱵᱷᱟᱥᱤ ᱠᱚᱣᱟᱜ ᱠᱟᱛᱷᱟ ᱚᱸᱰᱮ ᱞᱤᱧ ᱫᱚᱦᱚ ᱞᱤᱧ ᱧᱟᱢ ᱠᱮᱜᱼᱟ᱾ ᱟᱨ ᱚᱸᱰᱮ ᱱᱤᱛ ᱚᱱᱟ ᱥᱚᱝᱵᱤᱫᱷᱟᱱ, ᱚᱠᱟ ᱥᱚᱝᱵᱤᱫᱷᱟᱱ ᱨᱮ ᱱᱮᱯᱟᱞ ᱨᱮ ᱪᱟᱞᱟᱜ ᱠᱟᱱᱟ, ᱪᱟᱹᱞᱩ ᱠᱟᱱᱟ, ᱚᱱᱟ ᱥᱚᱝᱵᱤᱫᱷᱟᱱ ᱨᱮ ᱟᱹᱞᱤᱧᱟᱜ ᱦᱚᱸ ᱦᱚᱥᱛᱟᱠᱥᱚᱨ ᱦᱮᱱᱟᱜᱼᱟ, ᱚᱸᱰᱮ ᱟᱹᱞᱤᱧᱟᱜ ᱦᱚᱸ ᱥᱤᱜᱽᱱᱮᱪᱟᱨ ᱦᱮᱱᱟᱜᱼᱟ᱾ ᱚᱱᱟ ᱞᱮᱠᱟᱛᱮ ᱛᱮᱦᱮᱧ ᱚᱸᱰᱮᱱ ᱠᱚ ᱡᱟᱛ ᱡᱟᱹᱛᱤ ᱵᱷᱟᱥᱟ ᱵᱷᱟᱥᱤ ᱡᱚᱛᱚ ᱨᱟᱥᱴᱨᱚ ᱡᱟᱹᱛᱤ ᱨᱟᱥᱴᱨᱚ ᱵᱷᱟᱥᱟ ᱢᱮᱱᱛᱮ ᱥᱚᱝᱵᱤᱫᱷᱟᱱ ᱨᱮ ᱚᱞ ᱦᱮᱱᱟᱜᱼᱟ᱾ ᱟᱨ ᱚᱱᱟ ᱥᱟᱶ ᱥᱟᱶᱛᱮ ᱮᱱᱟᱝ ᱥᱤᱵᱩ ᱜᱚᱢᱠᱮ ᱠᱤᱱ ᱢᱮᱱ ᱠᱮᱫ ᱞᱮᱠᱟ, ᱟᱵᱚᱣᱟᱜ ᱥᱟᱱᱛᱷᱟᱞᱤ ᱞᱤᱯᱤ ᱥᱚᱨᱠᱟᱨ ᱢᱤᱫᱴᱮᱡ ᱢᱟᱱᱭᱚᱛᱟᱭ ᱮᱢ ᱟᱠᱟᱫᱼᱟ᱾ ᱮᱠ ᱠᱞᱟᱥ ᱦᱟᱹᱵᱤᱡ ᱨᱮᱱᱟᱜ ᱯᱚᱛᱚᱵ ᱪᱷᱟᱯᱟᱣ ᱠᱟᱱᱟ᱾ ᱟᱨ ᱥᱩᱨ ᱫᱤᱱ ᱜᱮ ᱟᱹᱞᱤᱧ ᱠᱟᱴᱷᱢᱟᱱᱰᱩ ᱪᱟᱞᱟᱣ ᱠᱟᱛᱮ ᱱᱚᱛᱮ ᱦᱤᱡᱩᱜ ᱠᱷᱚᱡ 2 ᱫᱤᱱ ᱢᱟᱲᱟᱝ ᱨᱮᱞᱤᱧ ᱠᱟᱴᱷᱢᱟᱱᱰᱩ ᱨᱮᱞᱤᱧ ᱛᱟᱦᱮᱸ ᱠᱟᱱᱟ᱾ ᱚᱸᱰᱮᱱ ᱠᱚ ᱢᱚᱱᱛᱨᱤ ᱠᱚ ᱥᱟᱶᱛᱮ ᱧᱟᱯᱟᱢ ᱦᱩᱭ ᱠᱟᱱᱟ ᱟᱨ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱚᱠᱟ ᱫᱚ ᱦᱮᱱᱟᱜ ᱛᱟᱵᱚᱱᱟ, ᱯᱨᱟᱭᱤᱢ ᱢᱤᱱᱤᱥᱴᱟᱨ ᱧᱟᱯᱟᱢᱤ ᱨᱮᱭᱟᱜ ᱢᱤᱫᱴᱮᱡ ᱥᱤᱰᱩᱞ ᱵᱮᱱᱟᱣ ᱠᱟᱱᱟ, ᱚᱱᱟ ᱴᱟᱭᱤᱢ ᱦᱟᱛᱟᱣ ᱠᱟᱛᱮ ᱞᱤᱧ ᱦᱮᱡ ᱟᱠᱟᱱᱟ᱾ ᱱᱚᱣᱟ ᱰᱤᱥᱮᱢᱵᱚᱨ 15 ᱠᱷᱚᱱ 20 ᱛᱟᱹᱨᱤᱠᱷ ᱵᱷᱤᱛᱨᱤ ᱨᱮ ᱧᱟᱯᱟᱢ ᱢᱮᱱᱛᱮ ᱠᱟᱛᱷᱟ ᱞᱤᱧ ᱫᱚᱦᱚ ᱦᱚᱴᱚ ᱠᱟᱜᱼᱟ ᱩᱱᱤ ᱨᱮᱱ ᱯᱤ ᱮ ᱥᱟᱶᱛᱮ᱾ ᱟᱫᱚ ᱞᱮ ᱧᱟᱯᱟᱢ ᱤᱫᱤ ᱠᱟᱱᱟ ᱦᱟᱸᱜ᱾ ᱟᱫᱚ ᱱᱤᱛ ᱦᱚᱸ ᱚᱸᱰᱮ ᱟᱭᱢᱟ ᱥᱚᱢᱚᱥᱥᱟ ᱟᱞᱮ ᱩᱯᱚᱨ ᱨᱮ ᱦᱮᱱᱟᱜ ᱜᱮᱭᱟ᱾ ᱟᱫᱚ ᱚᱱᱟ ᱠᱚ ᱠᱟᱛᱷᱟ ᱠᱚ ᱦᱟᱸᱜ ᱞᱮ ᱛᱤᱦᱤᱧ ᱱᱚᱰᱮ ᱚᱠᱟ ᱫᱚ ᱞᱩᱜᱩᱵᱩᱨᱩ ᱜᱷᱟᱱᱴᱟ ᱵᱟᱲᱤ ᱨᱮ ᱦᱮᱡ ᱠᱟᱛᱮ ᱞᱩᱜᱩ ᱵᱟᱵᱟ, ᱞᱩᱜᱩ ᱜᱚᱜᱚ ᱥᱚᱸᱜᱮ ᱚᱱᱟ ᱵᱷᱚᱨ ᱟᱨᱦᱚᱸ ᱞᱮ ᱠᱚᱭ ᱡᱚᱝ ᱠᱟᱣᱱᱟ᱾ 135 ᱡᱚᱱ ᱦᱮᱡ ᱠᱟᱛᱮ ᱱᱚᱰᱮ ᱞᱮ ᱟᱨᱫᱟᱥ ᱟᱠᱟᱫᱼᱟ ᱠᱤ ᱟᱞᱮ ᱱᱮᱯᱟᱞ ᱨᱮᱱ ᱥᱟᱱᱛᱟᱲ ᱥᱩᱠ ᱥᱟᱱᱛᱤ ᱞᱮ ᱧᱟᱢ ᱢᱟ ᱟᱨ ᱦᱚᱠ ᱟᱹᱭᱫᱟᱹᱨᱤ ᱞᱮ ᱧᱟᱢ ᱢᱟ, ᱡᱚᱛᱚ ᱴᱷᱟᱶ ᱨᱮ ᱥᱚᱢᱟᱱ ᱰᱷᱚᱝ ᱛᱮ ᱯᱨᱚᱛᱤᱱᱤᱫᱷᱤᱛᱛᱚ ᱦᱩᱭᱩᱜ ᱢᱟ᱾ ᱡᱚᱱᱥᱚᱝᱠᱷᱭᱟ ᱟᱫᱷᱟᱨ ᱛᱮᱵᱚᱱ ᱧᱮᱞ ᱞᱮᱠᱷᱟᱡ ᱢᱟ 60,000 ᱦᱚᱸ ᱵᱟᱞᱮ ᱠᱩᱞᱟᱹᱣᱟ, ᱛᱷᱚᱲᱟ ᱜᱮᱭᱟᱞᱮ᱾ ᱟᱨ ᱥᱟᱝᱥᱚᱫ ᱦᱚᱸ ᱚᱱᱮ ᱠᱚ ᱢᱮᱱᱟ, ᱞᱟᱦᱟᱛᱮ ᱡᱩᱵᱟ ᱥᱚᱨᱮᱱ ᱛᱟᱹᱠᱤᱱ ᱠᱤᱱ ᱥᱟᱝᱥᱚᱫ ᱠᱤᱱ ᱵᱮᱱᱟᱣ ᱞᱮᱱᱟ, ᱚᱱᱟ ᱵᱟᱫ ᱟᱹᱞᱤᱧ ᱞᱤᱧ ᱵᱮᱱᱟᱣ ᱠᱟᱱᱟ᱾ ᱟᱨ ᱚᱱᱠᱟ ᱡᱚᱱᱚᱯᱨᱚᱛᱤᱱᱤᱫᱷᱤ ᱠᱚ ᱜᱨᱟᱢ, ᱚᱱᱛᱮ ᱜᱟᱶ ᱯᱟᱞᱤᱠᱟ, ᱱᱚᱜᱚᱨ ᱯᱟᱞᱤᱠᱟ ᱦᱮᱱᱟᱜᱼᱟ, ᱯᱮ ᱛᱚᱦᱚ ᱨᱮᱭᱟᱜ ᱥᱚᱨᱠᱟᱨ ᱦᱮᱱᱟᱜᱼᱟ, ᱡᱮᱭᱥᱮ ᱠᱮᱱᱫᱨᱚ, ᱯᱨᱚᱫᱮᱥ ᱟᱨ ᱥᱛᱷᱟᱱᱤᱭᱚ ᱛᱚᱦᱚ᱾ ᱱᱤᱛ ᱫᱚ ᱨᱟᱡᱽᱱᱤᱛᱤᱠ ᱨᱩᱯ ᱛᱮ ᱠᱚ ᱞᱟᱦᱟᱜ ᱠᱟᱱ ᱛᱟᱞᱮᱭᱟ ᱟᱨ ᱥᱚᱨᱠᱟᱨᱤ ᱪᱟᱹᱠᱨᱤ ᱠᱚ ᱨᱮᱠᱚ ᱥᱚᱦᱵᱷᱟᱜᱤ ᱠᱚ ᱦᱟᱛᱟᱣ ᱠᱟᱜᱼᱟ᱾ ᱱᱤᱛ ᱚᱱᱮ ᱠᱚ ᱢᱮᱱᱟ ᱯᱨᱟᱭᱤᱢ ᱢᱤᱱᱤᱥᱴᱟᱨᱟᱜ ᱠᱟᱹᱱᱩᱱᱤ ᱥᱟᱞᱟᱠᱟᱨ ᱨᱩᱯ ᱛᱮ ᱢᱤᱫᱴᱮᱡ ᱵᱤᱥᱣᱚᱫᱤᱯ ᱵᱮᱥᱨᱟ ᱜᱚᱢᱠᱮ ᱚᱸᱰᱮ ᱥᱮᱴᱮᱨ ᱟᱠᱟᱱ ᱛᱟᱵᱚᱱᱟ ᱢᱤᱫᱴᱮᱡ ᱥᱚᱨᱠᱟᱨᱤ ᱠᱚᱨᱢᱚᱪᱟᱨᱤ ᱦᱩᱭ ᱠᱟᱛᱮ᱾ ᱚᱱᱟ ᱞᱮᱠᱟᱛᱮ ᱱᱤᱛᱚᱜ ᱚᱵᱚᱥᱚᱨ ᱞᱮ ᱧᱟᱢ ᱮᱫᱟ᱾ ᱟᱫᱚ ᱱᱚᱣᱟ ᱠᱷᱚᱱ ᱞᱟᱦᱟ ᱚᱠᱟ ᱫᱚ ᱤᱱᱴᱟᱨᱱᱮᱥᱱᱟᱞ ᱥᱟᱱᱛᱟᱞ ᱠᱟᱣᱩᱱᱥᱤᱞᱟᱜ ᱫᱚᱥᱟᱨ ᱤᱱᱴᱟᱨᱱᱮᱥᱱᱟᱞ ᱠᱚᱱᱯᱷᱟᱨᱮᱱᱥ ᱱᱮᱯᱟᱞ ᱨᱮᱭᱟᱜ ᱡᱷᱟᱯᱟ ᱰᱤᱥᱴᱨᱤᱠᱴ ᱨᱮ ᱦᱩᱭ ᱞᱮᱱᱟ, ᱩᱱ ᱡᱚᱦᱚᱜ ᱚᱸᱰᱮᱱᱤᱡ ᱜᱨᱤᱦᱚ ᱢᱚᱱᱛᱨᱤ ᱥᱟᱶᱛᱮ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱨᱮᱱ ᱯᱨᱮᱥᱤᱰᱮᱱᱴ ᱟᱨ ᱠᱟᱛᱮ ᱚᱸᱰᱮᱱ ᱠᱚ ᱠᱟᱨᱭᱚᱠᱟᱨᱤ ᱯᱨᱚᱢᱩᱠᱷ ᱥᱟᱶᱛᱮ ᱡᱚᱛᱚ ᱠᱚᱠᱚ ᱟᱨᱫᱟᱥ ᱞᱮᱫᱟ ᱠᱤ ᱱᱮᱯᱟᱞ ᱨᱮᱱ ᱥᱟᱱᱛᱟᱞ ᱪᱮᱫᱟᱜ ᱱᱚᱣᱟ ᱫᱩᱠ ᱦᱟᱨᱠᱮᱛ ᱨᱮ ᱯᱮ ᱫᱚᱦᱚ ᱟᱠᱟᱫ ᱠᱚᱣᱟ᱾ ᱚᱱᱟ ᱠᱚ ᱠᱟᱛᱷᱟ ᱩᱱᱨᱮ ᱫᱚᱦᱚ ᱞᱮᱱ ᱠᱷᱟᱱ ᱛᱮ ᱛᱟᱭᱚᱢ ᱛᱮ ᱥᱤᱴᱤᱡᱮᱱᱥᱤᱯ ᱧᱟᱢ ᱦᱩᱭ ᱠᱟᱱᱟ᱾ ᱟᱫᱚ ᱱᱤᱛᱚᱜ ᱫᱚ ᱩᱱᱟᱹᱜ ᱥᱚᱢᱚᱥᱥᱟ ᱨᱮ ᱵᱟᱹᱱᱩᱜ ᱞᱮᱭᱟ᱾ ᱱᱤᱛᱚᱜ ᱟᱞᱮᱭᱟᱜ ᱠᱟᱛᱷᱟ ᱦᱚᱸᱠᱚ ᱟᱸᱡᱚᱢ ᱮᱫᱟ᱾ ᱟᱨ ᱱᱤᱛᱚᱜ ᱚᱠᱟ ᱱᱤᱛᱚᱜ ᱥᱚᱨᱠᱟᱨ ᱚᱠᱟ ᱫᱚ ᱦᱮᱱᱟᱜᱼᱟ, ᱚᱱᱟ ᱟᱹᱞᱤᱧ ᱯᱟᱨᱴᱤ ᱨᱮᱱ ᱟᱹᱞᱤᱧ ᱚᱠᱟᱴᱟᱜ ᱯᱟᱨᱴᱤ ᱨᱮ ᱦᱮᱱᱟᱜ ᱞᱤᱧᱟ, ᱚᱱᱟ ᱯᱟᱨᱴᱤ ᱨᱮᱱ ᱜᱮ ᱯᱨᱟᱭᱤᱢ ᱢᱤᱱᱤᱥᱴᱟᱨ ᱦᱮᱱᱟᱭᱟ, ᱚᱱᱟ ᱞᱮᱠᱟᱛᱮ ᱟᱹᱞᱤᱧᱟᱜ ᱥᱚᱢᱵᱚᱱᱫᱷ ᱫᱚ ᱢᱚᱡᱽ ᱜᱮ ᱦᱮᱱᱟᱜᱼᱟ᱾ ᱚᱱᱟ ᱤᱭᱟᱹᱛᱮ ᱛᱤᱦᱤᱧ ᱱᱚᱰᱮ ᱟᱹᱞᱤᱧ ᱱᱚᱣᱟ ᱴᱷᱟᱶ, ᱚᱠᱟ ᱫᱚ ᱟᱵᱚᱣᱟᱜ, ᱚᱱᱮ ᱠᱚ ᱢᱮᱱᱟ, ᱟᱵᱚᱨᱮᱱ ᱟᱹᱜᱤᱞ ᱦᱟᱯᱲᱟᱢ ᱟᱵᱚᱣᱟᱜ ᱟᱹᱱ ᱟᱹᱨᱤ ᱠᱚ ᱛᱚᱞ ᱞᱮᱫ, ᱚᱱᱟ ᱴᱷᱟᱶ ᱛᱤᱦᱤᱧ ᱠᱷᱚᱱ 16-17 ᱵᱚᱪᱷᱚᱨ ᱞᱟᱦᱟ ᱦᱤᱡᱩᱜ ᱡᱚᱠᱷᱚᱡ, ᱚᱠᱟ ᱫᱚᱵᱚ ᱯᱩᱡᱟᱹᱜ ᱠᱟᱱᱟ ᱵᱷᱤᱛᱨᱤ ᱦᱟᱱᱟ ᱵᱤᱨ ᱨᱮ, ᱚᱸᱰᱮ ᱞᱩᱜᱩ ᱵᱟᱵᱟ ᱟᱨ ᱞᱩᱜᱩ ᱟᱭᱳ ᱠᱤᱱ ᱦᱮᱱᱟᱜ ᱠᱤᱱ, ᱚᱱᱟ ᱴᱷᱟᱶ ᱨᱮ ᱢᱚᱱᱫᱤᱨ ᱠᱚᱞᱤᱧ ᱧᱮᱞ ᱞᱮᱜᱼᱟ᱾ ᱱᱤᱭᱟᱹ ᱫᱷᱟᱣ ᱪᱟᱞᱟᱣ ᱠᱟᱛᱮ ᱞᱤᱧ ᱧᱮᱞ ᱠᱮᱫᱟ, ᱚᱱᱟ ᱵᱟᱹᱱᱩᱜᱼᱟ᱾ ᱟᱹᱰᱤ ᱠᱷᱩᱥᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱚᱱᱟ ᱤᱭᱟᱹᱛᱮ ᱵᱤᱥᱥᱚ ᱨᱮ 6000 ᱠᱷᱚᱱ ᱡᱟᱫᱟ ᱡᱟᱛ ᱡᱟᱹᱛᱤ ᱦᱮᱱᱟᱜ ᱠᱚᱣᱟ᱾ ᱚᱱᱮ ᱠᱚ ᱢᱮᱱᱟ, ᱢᱤᱫᱴᱮᱡ ᱡᱟᱹᱛᱤ ᱪᱟᱵᱟᱭ ᱞᱟᱹᱜᱤᱫ ᱫᱚ ᱵᱚᱢ, ᱜᱚᱞᱟ, ᱵᱟᱹᱨᱩᱫ, ᱴᱷᱩᱭ ᱵᱟᱝ ᱞᱟᱜᱟᱜᱼᱟ᱾ ᱩᱱᱤᱭᱟᱜ ᱟᱹᱨᱤᱪᱟᱹᱞᱤ, ᱞᱟᱭᱼᱞᱟᱠᱪᱟᱨ, ᱥᱚᱝᱥᱠᱟᱨ, ᱥᱚᱝᱥᱠᱨᱤᱛᱤ ᱜᱚᱡ ᱛᱟᱭ ᱢᱮ, ᱩᱱᱤ ᱚᱴᱳᱢᱮᱴᱤᱠ ᱮ ᱪᱟᱵᱟᱜᱼᱟ᱾ ᱟᱭᱢᱟ ᱡᱟᱹᱛ ᱡᱟᱹᱛᱤ ᱛᱤᱦᱤᱧ ᱟᱠᱚᱣᱟᱜ ᱤᱛᱤᱦᱟᱥ ᱠᱚ ᱥᱮᱸᱫᱽᱨᱟ ᱠᱟᱱᱟ, ᱟᱠᱚᱣᱟᱜ ᱱᱟᱜᱟᱢ ᱠᱚ ᱥᱮᱸᱫᱽᱨᱟ ᱠᱟᱱᱟ᱾ ᱚᱱᱟ ᱞᱮᱠᱟᱛᱮ ᱛᱤᱦᱤᱧ ᱟᱵᱚ ᱡᱤᱛᱱᱟ ᱵᱚ ᱦᱮᱱᱟᱜ ᱵᱚᱱᱟ ᱥᱟᱱᱛᱟᱲ, ᱵᱤᱥᱥᱚ ᱨᱮ ᱠᱟᱨᱳᱲ ᱠᱷᱚᱱ ᱪᱮᱛᱟᱱ ᱦᱮᱱᱟᱜ ᱵᱚᱱᱟ, ᱩᱱᱠᱩ ᱥᱟᱱᱛᱟᱲᱟᱜ ᱚᱱᱟ ᱠᱚ ᱢᱮᱱᱟ ᱢᱤᱫᱴᱮᱡ ᱜᱮ ᱟᱵᱚᱣᱟᱜ 12ᱴᱤ ᱯᱟᱹᱨᱤᱥ ᱦᱮᱱᱟᱜᱼᱟ, 12ᱴᱤ ᱯᱟᱹᱨᱤᱥ ᱢᱤᱫ ᱡᱩᱢ ᱠᱟᱛᱮ ᱟᱵᱚᱣᱟᱜ ᱥᱟᱡᱟ ᱮᱡᱮᱱᱰᱟ ᱵᱮᱱᱟᱣ ᱞᱟᱜᱟᱜᱼᱟ᱾ ᱦᱤᱡᱩᱜ ᱠᱟᱱ ᱫᱤᱱ ᱨᱮ ᱚᱱᱠᱟ ᱡᱮᱭᱥᱮ ᱱᱮᱯᱟᱞ ᱨᱮ ᱛᱤᱦᱤᱧ ᱠᱷᱚᱱ 50 ᱵᱚᱪᱷᱚᱨ ᱞᱟᱦᱟ ᱞᱟᱠᱷ ᱠᱷᱚᱱ ᱪᱮᱛᱟᱱ ᱞᱮ ᱛᱟᱦᱮᱸ ᱠᱟᱱᱟ᱾ ᱟᱫᱚ ᱚᱸᱰᱮᱱᱟᱜ ᱠᱟᱹᱱᱩᱱ ᱟᱨ ᱥᱮ ᱥᱚᱨᱠᱟᱨ ᱟᱞᱮ ᱚᱸᱰᱮ ᱠᱷᱚᱱ ᱮ ᱞᱟᱜᱟ ᱠᱮᱫ ᱠᱚᱣᱟ, ᱟᱭᱢᱟ ᱥᱟᱱᱛᱟᱲ ᱠᱚ ᱚᱸᱰᱮ ᱠᱷᱚᱱ ᱳᱭᱮᱥᱴ ᱵᱮᱝᱜᱚᱞ ᱥᱮ ᱵᱤᱦᱟᱨ ᱥᱮᱫ ᱠᱚ ᱫᱟᱹᱲ ᱠᱮᱫ ᱛᱟᱞᱮᱭᱟ᱾ ᱟᱫᱚ ᱱᱤᱛ ᱡᱮᱛᱱᱟ ᱞᱮ ᱥᱟᱨᱮᱡ ᱠᱟᱱᱟ, ᱵᱟᱠᱚ ᱞᱟᱜᱟ ᱫᱟᱲᱮᱭᱟᱞᱮᱭᱟ᱾ ᱚᱱᱟ ᱚᱫᱷᱤᱠᱟᱨ ᱞᱮ ᱧᱟᱢ ᱟᱠᱟᱫᱼᱟ, ᱚᱱᱟ ᱞᱮᱠᱟᱛᱮ ᱛᱮᱦᱮᱧ ᱚᱱᱟ ᱠᱚ ᱢᱮᱱᱟ ᱠᱮᱴᱮᱡ ᱛᱮᱞᱮ ᱛᱤᱸᱜᱩ ᱠᱮᱴᱮᱡ ᱠᱟᱱᱟ᱾ ᱟᱨ ᱥᱚᱨᱠᱟᱨ ᱦᱚᱸ ᱱᱤᱛᱚᱜ ᱠᱟᱛᱷᱟ ᱦᱚᱸᱭ ᱟᱸᱡᱚᱢᱮᱫ ᱠᱟᱱ ᱛᱟᱞᱮᱭᱟ᱾ ᱚᱱᱟ ᱞᱮᱠᱟᱛᱮ ᱟᱯᱮ ᱥᱟᱶ ᱚᱱᱟ ᱠᱚ ᱢᱮᱱᱟ ᱵᱷᱟᱨᱚᱛ ᱨᱮᱱ ᱥᱟᱱᱛᱟᱞᱟᱜ ᱩᱯᱚᱨ ᱡᱟᱦᱟᱸ ᱞᱮᱠᱟ ᱚᱱᱠᱟ ᱚᱱᱭᱟᱭ ᱦᱩᱭ ᱞᱮᱱᱠᱷᱟᱡ ᱱᱮᱯᱟᱞ ᱨᱮᱱ ᱥᱟᱱᱛᱟᱞᱟᱜ ᱠᱚᱲᱟᱢ ᱦᱟᱹᱥᱩᱭ ᱞᱟᱜᱟᱜᱼᱟ᱾ ᱵᱟᱝᱞᱟᱫᱮᱥ ᱨᱮ ᱚᱱᱠᱟ ᱚᱛᱛᱟᱪᱟᱨ ᱦᱩᱭ ᱞᱮᱱᱠᱷᱟᱡ ᱵᱤᱥᱥᱚ ᱨᱮᱱ ᱥᱟᱱᱛᱟᱞᱟᱜ ᱚᱱᱟ ᱠᱚ ᱢᱮᱱᱟ ᱠᱚᱲᱟᱢ ᱦᱟᱹᱥᱩ ᱞᱟᱜᱟᱜᱼᱟ᱾ ᱚᱱᱟ ᱞᱮᱠᱟᱛᱮ ᱛᱤᱦᱤᱧ ᱵᱤᱥᱥᱚ ᱨᱮ ᱱᱤᱛ ᱱᱚᱣᱟ ᱜᱞᱳᱵᱟᱞᱟᱭᱡᱮᱥᱚᱱ ᱠᱟᱠᱷᱟᱱ ᱛᱮ ᱟᱹᱰᱤ ᱥᱩᱨ ᱨᱮ ᱦᱮᱱᱟᱜ ᱵᱚᱱᱟ, ᱟᱹᱰᱤ ᱥᱟᱺᱜᱤᱧ ᱨᱮᱫᱚ ᱵᱟᱹᱱᱩᱜ ᱵᱚᱱᱟ᱾ ᱚᱱᱟ ᱠᱚ ᱢᱮᱱᱟ ᱢᱤᱫᱴᱮᱡ ᱠᱚᱱᱟ ᱨᱮ ᱫᱩᱲᱩᱵ ᱠᱟᱛᱮ ᱟᱵᱚ ᱢᱮᱫᱦᱟ ᱧᱮᱞ ᱠᱟᱛᱮ ᱵᱚ ᱜᱟᱞᱢᱟᱨᱟᱣ ᱫᱟᱲᱮᱭᱟᱜᱼᱟ᱾ ᱚᱱᱟ ᱵᱳᱭᱜᱟᱱᱤᱠ ᱭᱩᱜᱽ ᱨᱮ ᱦᱮᱱᱟᱜ ᱵᱚᱱᱟ᱾ ᱚᱱᱟ ᱞᱮᱠᱟᱛᱮ ᱟᱵᱚᱣᱟᱜ ᱪᱮᱛᱱᱟ ᱦᱚᱸ ᱚᱱᱟ ᱞᱮᱠᱟᱛᱮ ᱨᱟᱠᱟᱵ ᱦᱩᱭᱩᱜᱼᱟ᱾ ᱛᱮᱦᱮᱧ ᱟᱹᱰᱤ ᱟᱭᱢᱟ ᱥᱚᱢᱚᱥᱭᱟ ᱮᱱᱟᱱ ᱱᱚᱰᱮᱱᱤᱡ ᱢᱩᱠᱷᱭᱚᱢᱚᱱᱛᱨᱤ ᱜᱚᱢᱠᱮ ᱦᱚᱸᱭ ᱨᱚᱲ ᱠᱟᱜᱼᱟ᱾ ᱚᱱᱟ ᱠᱟᱛᱮ ᱩᱱᱠᱤᱱ ᱛᱟᱦᱮᱱ ᱡᱚᱠᱷᱚᱡ ᱜᱮ ᱟᱵᱚ ᱩᱱᱤ ᱥᱟᱶᱛᱮ ᱜᱚᱲᱚ ᱫᱟᱲᱮ ᱵᱚ ᱠᱚᱭᱚᱜ ᱠᱚᱭ ᱢᱟ ᱟᱨ ᱵᱚ ᱟᱨᱫᱟᱥ ᱢᱟ, ᱟᱨ ᱥᱮ ᱩᱱᱠᱤᱱ ᱟᱭᱢᱟ ᱠᱟᱹᱢᱤ ᱦᱚᱨᱟ ᱠᱤᱱ ᱞᱟᱦᱟ ᱫᱟᱲᱮᱭᱟᱜᱼᱟ᱾ ᱛᱤᱦᱤᱧ ᱡᱩᱫᱤ ᱩᱱᱠᱤᱱᱟᱜ ᱠᱟᱛᱷᱟ ᱵᱟᱵᱚ ᱟᱸᱡᱚᱢ ᱞᱮᱠᱷᱟᱡ ᱟᱨ ᱩᱱᱠᱤᱱᱟᱜ ᱵᱮᱠ ᱵᱟᱭᱴᱤᱝ ᱠᱟᱛᱮ ᱵᱚ ᱫᱟᱬᱟ ᱞᱮᱠᱷᱟᱡ, ᱚᱱᱮ ᱠᱚ ᱢᱮᱱᱟ, ᱥᱚᱢᱚᱭ ᱫᱚ ᱚᱱᱮ ᱠᱚ ᱢᱮᱱᱟ, ᱥᱚᱢᱚᱭ ᱟᱨ ᱜᱟᱰᱟ ᱨᱮ ᱫᱟᱜ ᱫᱚ ᱛᱤᱥ ᱦᱚᱸ ᱵᱟᱭ ᱛᱟᱸᱜᱤᱭᱟ᱾ ᱚᱱᱟ ᱤᱭᱟᱹᱛᱮ ᱱᱚᱣᱟ ᱥᱚᱢᱚᱭ ᱚᱠᱟ ᱫᱚ ᱵᱚ ᱧᱟᱢ ᱟᱠᱟᱫ, ᱱᱚᱣᱟ ᱥᱚᱢᱚᱭ ᱢᱚᱡᱽ ᱛᱮᱵᱚ ᱵᱩᱡᱷᱟᱹᱣ ᱢᱟ ᱟᱨ ᱚᱱᱟ ᱚᱱᱩᱥᱟᱨ ᱵᱚ ᱟᱵᱚᱣᱟᱜ ᱯᱟᱸᱡᱟ ᱵᱚ ᱞᱟᱦᱟᱭ ᱢᱟ᱾ ᱱᱚᱝᱠᱟ ᱠᱟᱛᱮ ᱵᱚ ᱞᱟᱦᱟ ᱞᱮᱱᱠᱷᱟᱡ ᱟᱵᱚ ᱵᱚ ᱥᱟᱠᱥᱮᱥᱚᱜᱼᱟ, ᱟᱵᱚᱣᱟᱜ ᱞᱚᱠᱥᱚ ᱩᱫᱮᱥᱥᱚ ᱵᱚ ᱯᱨᱟᱯᱛᱤ ᱫᱟᱲᱮᱭᱟᱜᱼᱟ, ᱟᱨ ᱵᱟᱠᱷᱟᱡ ᱫᱚ ᱟᱨᱦᱚᱸ ᱫᱩᱠ ᱦᱟᱨᱠᱮᱛ ᱨᱮᱭᱟᱜ ᱫᱤᱱ ᱦᱮᱡ ᱫᱟᱲᱮᱭᱟᱜᱼᱟ᱾ ᱚᱱᱟ ᱞᱮᱠᱟᱛᱮ ᱛᱤᱦᱤᱧ ᱱᱤᱭᱟᱹ ᱠᱚ ᱠᱟᱛᱷᱟ ᱢᱮᱱ ᱠᱟᱛᱮ ᱟᱯᱮᱭᱟᱜ ᱱᱚᱣᱟ, ᱟᱵᱚᱣᱟᱜ ᱱᱚᱣᱟ ᱟᱱᱛᱚᱨᱨᱟᱥᱴᱨᱤᱭᱚ ᱫᱷᱟᱨᱢᱤᱠ ᱥᱚᱢᱢᱮᱞᱚᱱ, ᱚᱠᱟ ᱫᱚ ᱢᱟᱦᱟ ᱥᱚᱢᱢᱮᱞᱚᱱ ᱦᱩᱭᱩᱜ ᱠᱟᱱᱟ, ᱱᱚᱰᱮ ᱠᱷᱚᱡ ᱚᱱᱟ ᱠᱚ ᱢᱮᱱᱟ, ᱪᱩᱱᱟᱹᱜ ᱠᱟᱱ ᱠᱚ ᱯᱨᱮᱥᱤᱰᱮᱱᱴ ᱟᱨ ᱠᱟᱨᱭᱚᱠᱟᱨᱤ ᱡᱚᱛᱚ ᱠᱚᱜᱮ ᱟᱹᱰᱤ ᱟᱹᱰᱤ ᱥᱟᱨᱦᱟᱣ ᱮᱢᱟᱯᱮ ᱠᱟᱱᱟ᱾ ᱢᱚᱡᱽ ᱛᱮ ᱪᱟᱞᱟᱣ ᱵᱮᱱᱟᱣ ᱛᱟᱵᱚᱱ ᱯᱮ᱾ ᱪᱮᱫᱟᱜ ᱟᱞᱮ ᱱᱮᱯᱟᱞ ᱨᱮᱫᱚ ᱵᱷᱟᱨᱚᱛ ᱫᱤᱥᱚᱢ ᱨᱮᱱ ᱪᱮᱫ ᱞᱮᱠᱟ ᱟᱹᱱ ᱟᱹᱨᱤ ᱠᱚ ᱵᱮᱱᱟᱣᱟ, ᱚᱱᱟ ᱜᱮᱞᱮ ᱯᱟᱸᱡᱟᱭᱮᱫᱟ᱾ ᱟᱞᱮ ᱫᱚ ᱚᱱᱮ ᱠᱚ ᱢᱮᱱᱟ, ᱩᱱᱟᱹᱜ ᱵᱟᱰᱟᱭ ᱫᱚ ᱵᱟᱹᱱᱩᱜ ᱞᱮᱭᱟ᱾ ᱟᱨ ᱜᱚᱲᱚᱢ ᱵᱟᱵᱟ, ᱵᱟᱵᱟ ᱛᱟᱠᱚ ᱦᱚᱸ ᱢᱚᱡᱽ ᱛᱮ ᱵᱟᱠᱚ ᱵᱟᱠᱷᱮᱲ ᱠᱟᱜ ᱞᱮᱭᱟ, ᱢᱚᱡᱽ ᱛᱮ ᱵᱟᱠᱚ ᱪᱮᱫ ᱟᱫ ᱞᱮᱭᱟ᱾ ᱟᱨ ᱚᱱᱮ ᱠᱚ ᱢᱮᱱᱟ, ᱟᱵᱚᱣᱟᱜ ᱫᱚ ᱠᱳᱭ ᱫᱷᱟᱨᱢᱤᱠ ᱜᱨᱚᱱᱛᱷᱚ, ᱞᱤᱠᱷᱤᱛ ᱫᱷᱟᱨᱢᱤᱠ ᱜᱨᱚᱱᱛᱷᱚ ᱦᱚᱸ ᱵᱟᱝ ᱠᱟᱱᱟ᱾ ᱪᱚᱛᱩᱨᱵᱮᱫ, ᱚᱱᱮ ᱠᱚ ᱢᱮᱱᱟ, ᱜᱚᱲᱚᱢ ᱵᱟᱵᱟ, ᱵᱟᱵᱟ ᱛᱤᱱᱟᱹᱜ ᱪᱮᱫ ᱫᱮᱭᱟ, ᱵᱟᱵᱟ ᱴᱷᱮᱡ ᱠᱷᱚᱡ ᱜᱤᱫᱟᱹᱨ ᱯᱤᱫᱟᱹᱨ ᱠᱚ ᱛᱤᱱᱟᱹᱜ ᱠᱚ ᱪᱮᱫ ᱠᱟᱜᱼᱟ, ᱚᱱᱠᱟ ᱚᱱᱠᱟᱛᱮ ᱵᱟᱹᱭ ᱵᱟᱹᱭ ᱛᱮ ᱟᱫ ᱪᱟᱵᱟᱜ ᱠᱟᱱ ᱛᱟᱵᱚᱱᱟ᱾ ᱚᱱᱟ ᱞᱮᱠᱟᱛᱮ ᱟᱞᱮ ᱛᱤᱦᱤᱧ ᱱᱚᱰᱮ ᱱᱚᱣᱟ ᱢᱚᱧᱪ ᱠᱷᱚᱡ ᱢᱤᱫᱴᱮᱡ ᱠᱟᱛᱷᱟᱧ ᱫᱚᱦᱚᱭ ᱤᱧ ᱢᱮᱱᱮᱫᱼᱟ, ᱫᱟᱨᱟᱭ ᱠᱟᱱ ᱫᱤᱱ ᱨᱮ ᱱᱮᱯᱟᱞ ᱨᱮᱦᱚᱸ ᱢᱤᱫᱴᱮᱡ ᱫᱷᱟᱨᱢᱤᱠ ᱥᱚᱢᱢᱮᱞᱚᱱ ᱦᱩᱭᱩᱜ ᱢᱟ᱾ ᱟᱨ ᱚᱱᱟ ᱫᱷᱟᱨᱢᱤᱠ ᱥᱚᱢᱢᱮᱞᱚᱱ ᱨᱮ ᱡᱚᱛᱚ ᱫᱤᱥᱚᱢ ᱨᱮᱱ ᱵᱚ ᱥᱮᱞᱮᱫᱚᱜ ᱢᱟ ᱟᱨ ᱚᱱᱟ ᱦᱩᱭ ᱦᱚᱪᱚᱭ ᱵᱚᱱ ᱢᱟ᱾ ᱟᱨ ᱱᱤᱭᱟᱹ ᱚᱱᱟ ᱠᱚ ᱢᱮᱱᱟ, ᱥᱚᱨᱠᱟᱨ ᱟᱹᱞᱤᱧᱟᱜ ᱩᱯᱟᱭᱩᱠ ᱛᱮ ᱟᱹᱞᱤᱧ ᱚᱠᱟ ᱯᱟᱨᱴᱤ ᱨᱮ ᱦᱮᱱᱟᱜ ᱞᱮᱭᱟ, ᱚᱱᱟ ᱯᱟᱨᱴᱤ ᱨᱮᱱ ᱜᱮ ᱯᱨᱚᱫᱷᱟᱱ ᱢᱚᱱᱛᱨᱤ ᱟᱨ ᱢᱚᱱᱛᱨᱤ, ᱦᱳᱢ ᱢᱤᱱᱤᱥᱴᱟᱨ ᱟᱨ ᱢᱩᱠᱷᱭᱚ ᱢᱚᱱᱛᱨᱤ ᱠᱚ ᱦᱮᱱᱟᱜ ᱠᱚᱛᱮ ᱞᱟᱹᱜᱤᱫ ᱛᱮ ᱟᱹᱞᱤᱧᱟᱜ ᱠᱟᱛᱷᱟ ᱦᱚᱸ ᱫᱟᱢᱚᱜᱼᱟ᱾ ᱚᱱᱟ ᱤᱭᱟᱹᱛᱮ ᱱᱚᱣᱟ ᱡᱚᱦᱚᱜ ᱜᱮ ᱡᱩᱫᱤ ᱵᱚ ᱠᱟᱛᱷᱟ ᱵᱚ ᱫᱚᱦᱚ ᱞᱮᱠᱷᱟᱱ ᱚᱱᱟ ᱦᱩᱭ ᱫᱟᱲᱮᱭᱟᱜᱼᱟ᱾ ᱱᱤᱭᱟᱹ ᱠᱚ ᱠᱟᱛᱷᱟ ᱢᱮᱱ ᱠᱟᱛᱮ ᱜᱮ ᱧᱤᱫᱟᱹ ᱦᱚᱸ ᱧᱤᱫᱟᱹᱭᱮᱱᱟ ᱟᱨ ᱟᱞᱮ ᱟᱯᱮ ᱥᱚᱸᱜᱮ ᱵᱤᱫᱟᱹ ᱦᱚᱸᱞᱮ ᱠᱷᱚᱡᱚᱜ ᱠᱟᱱᱟ, ᱪᱮᱫᱟᱜ ᱟᱞᱮ ᱞᱮ ᱥᱟᱯᱲᱟᱣ ᱴᱷᱤᱠ ᱠᱟᱱᱟ ᱟᱞᱮ ᱪᱟᱞᱟᱜ ᱞᱟᱹᱜᱤᱫ᱾ ᱟᱨ ᱚᱱᱛᱚᱨᱨᱟᱥᱴᱨᱤᱭᱚ ᱥᱟᱱᱛᱟᱞ ᱠᱟᱣᱩᱱᱥᱤᱞ ᱨᱮᱭᱟᱜ ᱥᱚᱢᱢᱮᱞᱚᱱ 2024 ᱵᱟᱝᱞᱟᱫᱮᱥ ᱨᱮ ᱦᱩᱭᱩᱜ ᱠᱟᱱᱟ᱾ ᱚᱱᱟ ᱥᱚᱢᱢᱮᱞᱚᱱ ᱨᱮᱵᱚ ᱥᱚᱦᱚᱨ ᱥᱮᱴᱮᱨᱚᱜ ᱢᱟ᱾ ᱟᱨ ᱚᱱᱛᱮ ᱱᱮᱯᱟᱞ ᱠᱷᱚᱱ ᱦᱚᱸ ᱟᱞᱮ ᱞᱮ ᱥᱚᱦᱚᱨ ᱥᱮᱴᱮᱨᱚᱜ ᱠᱟᱱᱟ᱾ ᱟᱨ ᱪᱮᱫᱟᱜ ᱯᱟᱥᱯᱳᱨᱴ ᱞᱟᱜᱟᱜ ᱠᱟᱱᱟ, ᱯᱟᱥᱯᱳᱨᱴ ᱠᱚ ᱵᱮᱱᱟᱣ ᱛᱟᱵᱚᱱ ᱯᱮ᱾ ᱚᱸᱰᱮ ᱡᱚᱛᱚ ᱦᱚᱲ ᱵᱚ ᱥᱮᱞᱮᱫᱚᱜ ᱢᱟ, ᱪᱮᱫᱟᱜ ᱚᱱᱟ ᱥᱚᱢᱢᱮᱞᱚᱱ ᱛᱮᱦᱮᱧ ᱚᱠᱟ ᱫᱚ ᱦᱩᱭᱩᱜ ᱠᱟᱱᱟ, ᱱᱚᱣᱟ ᱤᱱᱴᱟᱨᱱᱮᱥᱱᱟᱞ ᱥᱟᱱᱛᱷᱟᱞ ᱠᱟᱣᱩᱱᱥᱤᱞ ᱦᱚᱸ ᱱᱤᱛᱚᱜ ᱵᱤᱥᱥᱚ ᱨᱮᱱ ᱥᱟᱱᱛᱷᱟᱞ ᱢᱤᱫ ᱡᱩᱢ ᱠᱟᱛᱮ ᱵᱚ ᱞᱟᱦᱟᱜ ᱢᱟ, ᱟᱨ ᱥᱮ ᱟᱵᱚᱣᱟᱜ ᱫᱷᱚᱨᱢᱚ ᱥᱚᱝᱥᱠᱟᱨ ᱥᱚᱝᱥᱠᱨᱤᱛᱤ ᱵᱟᱧᱪᱟᱣ ᱞᱟᱹᱜᱤᱫ ᱪᱤᱠᱟᱹ ᱛᱮᱵᱚ ᱛᱟᱲᱟᱢ ᱞᱟᱦᱟ ᱫᱟᱲᱮᱭᱟᱜᱼᱟ, ᱚᱱᱟ ᱞᱟᱹᱜᱤᱫ ᱠᱩᱨᱩᱢᱩᱴᱩ ᱠᱟᱜ ᱠᱷᱟᱱ ᱛᱮ ᱡᱚᱛᱚ ᱦᱚᱲ ᱵᱚ ᱥᱟᱢᱤᱞᱚᱜ ᱢᱟ᱾ ᱱᱤᱭᱟᱹ ᱠᱚ ᱠᱟᱛᱷᱟ ᱠᱚ ᱢᱮᱱ ᱠᱟᱛᱮ ᱜᱮ ᱤᱧᱟᱹᱜ ᱠᱟᱛᱷᱟ ᱱᱚᱰᱮ ᱜᱤᱧ ᱢᱩᱪᱟᱹᱫ ᱟᱠᱟᱫ ᱛᱟᱵᱚᱱᱟ᱾ ᱟᱨᱦᱚᱸ ᱟᱸᱜᱚᱪ ᱛᱤᱧ ᱯᱮ, ᱡᱚᱛᱚ ᱠᱚᱜᱮ ᱡᱚᱦᱟᱨ᱾ ᱟᱹᱰᱤ ᱟᱭᱢᱟ ᱥᱟᱨᱦᱟᱣ ᱢᱳᱦᱚᱱ ᱴᱩᱰᱩ ᱵᱟᱹᱵᱩ, ᱟᱹᱰᱤ ᱱᱟᱯᱟᱭ ᱠᱟᱛᱷᱟ ᱠᱤᱱ ᱫᱚᱦᱚ ᱠᱮᱫᱟ ᱟᱠᱚ ᱱᱮᱯᱟᱞ ᱫᱤᱥᱚᱢ ᱨᱮᱭᱟᱜ᱾ ᱟᱫᱚ ᱢᱟ ᱡᱚᱛᱚ ᱠᱚᱜᱮ ᱟᱹᱵᱤᱱ